ᱤᱧᱟᱹᱜ ᱤᱭᱩᱴᱤᱭᱩᱵᱽ ᱪᱮᱱᱮᱞ ᱨᱮᱱ ᱯᱟᱹᱴᱷᱩᱣᱟᱹ ᱧᱮᱧᱮᱞᱤᱭᱟᱹ ᱠᱚ ᱞᱟᱹᱜᱤᱫ ᱛᱮᱦᱮᱧ ᱵᱟᱨ ᱠᱟᱛᱷᱟᱧ ᱞᱟᱹᱭᱟ᱾ ᱮᱛᱚᱦᱚᱵ ᱨᱮᱜᱮ ᱟᱯᱮ ᱠᱚᱴᱷᱮᱱ ᱤᱠᱟᱹᱧ ᱠᱷᱚᱡᱚᱜ ᱠᱟᱱᱟ, ᱪᱮᱫᱟᱜ ᱥᱮ ᱱᱮᱛᱟᱨ ᱟᱨ ᱥᱟᱱᱛᱟᱲᱤ ᱮᱡᱩᱠᱮᱥᱚᱱ ᱥᱟᱛᱟᱢ ᱪᱮᱛᱟᱱ ᱨᱮ ᱵᱷᱤᱰᱤᱭᱳ ᱠᱚ ᱚᱱᱠᱟ ᱵᱟᱹᱧ ᱟᱯᱞᱳᱰ ᱫᱟᱲᱮᱭᱟᱜ ᱠᱟᱱᱟ, ᱡᱟᱦᱟᱸ ᱠᱷᱟᱹᱛᱤᱨ ᱟᱹᱰᱤ ᱦᱚᱲ ᱜᱮᱯᱮ ᱠᱚᱢᱮᱱᱴᱟ ᱥᱮ ᱢᱮᱥᱮᱡᱽ ᱠᱟᱛᱮ ᱯᱮ ᱞᱟᱹᱭᱟ ᱥᱮ ᱯᱷᱳᱱ ᱠᱟᱛᱮ ᱯᱮ ᱞᱟᱹᱭᱟ ᱡᱮ ᱥᱟᱱᱛᱟᱲᱤ ᱮᱡᱩᱠᱮᱥᱚᱱ ᱴᱚᱯᱤᱠ ᱪᱮᱛᱟᱱ ᱨᱮ ᱵᱟᱹᱲᱛᱤ ᱠᱷᱚᱱ ᱵᱟᱹᱲᱛᱤ ᱵᱷᱤᱰᱤᱭᱳ ᱟᱹᱜᱩᱣᱟᱞᱮ ᱢᱮ, ᱥᱮ ᱥᱟᱱᱛᱟᱲᱤ ᱨᱚᱱᱚᱲ ᱪᱮᱛᱟᱱ ᱨᱮ ᱵᱷᱤᱰᱤᱭᱳ ᱩᱥᱟᱹᱨᱟ ᱛᱮ ᱟᱹᱜᱩᱣᱟᱞᱮ ᱢᱮ, ᱥᱮ ᱚᱞ ᱪᱤᱠᱤ ᱨᱮᱱᱟᱜ ᱟᱹᱲᱟᱹ ᱜᱟᱞᱟᱝ ᱜᱟᱵᱟᱱ, ᱱᱚᱣᱟ ᱠᱚ ᱪᱮᱛᱟᱱ ᱨᱮ ᱵᱷᱤᱰᱤᱭᱳ ᱟᱯᱞᱳᱰ ᱨᱮᱱᱟᱜ ᱟᱯᱮᱭᱟᱜ ᱱᱮᱦᱚᱨ ᱛᱟᱦᱮᱱ ᱠᱟᱱ ᱨᱮᱦᱚᱸ, ᱱᱮᱛᱟᱨ ᱟᱨ ᱚᱱᱠᱟ ᱟᱹᱰᱤ ᱩᱥᱟᱹᱨᱟ ᱵᱷᱤᱰᱤᱭᱳ ᱵᱟᱹᱧ ᱮᱢ ᱫᱟᱲᱮᱭᱟᱜ ᱠᱟᱱᱟ, ᱪᱮᱫᱟᱜ ᱥᱮ ᱱᱤᱛᱚᱜ ᱩᱱᱟᱹᱜ ᱥᱚᱢᱚᱭ ᱵᱟᱹᱧ ᱧᱟᱢᱮᱜᱼᱟ᱾ ᱚᱱᱠᱟᱜᱮ ᱡᱤᱭᱚᱱ ᱨᱮ ᱠᱟᱹᱴᱤᱡ ᱵᱷᱤᱲ ᱚᱠᱛᱚ ᱦᱮᱡ ᱥᱮᱴᱮᱨ ᱟᱠᱟᱱᱟ, ᱡᱟᱦᱟᱸ ᱠᱷᱟᱹᱛᱤᱨ ᱤᱧ ᱟᱹᱛᱩ ᱫᱤᱥᱚᱢ ᱨᱮᱦᱚᱧ ᱛᱟᱦᱮᱱ ᱠᱟᱱᱟ, ᱱᱚᱰᱮ ᱵᱤᱥᱟᱠᱷᱟᱯᱟᱴᱱᱟᱢ ᱨᱮᱦᱚᱸ ᱚᱠᱟ ᱵᱮᱲᱟ ᱨᱤᱧ ᱛᱟᱦᱮᱱ ᱠᱟᱱᱟ᱾ ᱟᱫᱚ ᱟᱹᱰᱤ ᱵᱮᱲᱟ ᱨᱮᱜᱮᱧ ᱦᱟᱸᱰᱮ ᱱᱟᱰᱮ ᱜᱚᱫᱚᱜ ᱠᱟᱱ ᱠᱷᱟᱹᱛᱤᱨ ᱛᱮ ᱚᱠᱛᱚ ᱠᱚ ᱵᱟᱹᱧ ᱧᱟᱢᱮᱫ ᱵᱷᱤᱰᱤᱭᱳ ᱵᱮᱱᱟᱣ ᱞᱟᱹᱜᱤᱫ ᱛᱮ, ᱟᱨ ᱚᱱᱟ ᱠᱚ ᱟᱯᱞᱳᱰ ᱞᱟᱹᱜᱤᱫ ᱩᱱᱟᱹᱜ ᱥᱚᱢᱚᱭ ᱵᱟᱹᱧ ᱮᱢ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱛᱮ ᱛᱮᱦᱮᱧ ᱤᱧ ᱟᱯᱮ ᱱᱟᱥᱮᱧ ᱱᱮᱦᱚᱨ ᱯᱮᱭᱟ ᱥᱮ ᱱᱟᱥᱮᱧ ᱞᱟᱹᱭ ᱥᱟᱰᱮᱭᱟ ᱯᱮᱭᱟ ᱡᱮ ᱤᱧᱟᱹᱜ ᱪᱮᱱᱮᱞ, ᱡᱟᱦᱟᱸ ᱫᱚ ᱱᱟᱦᱟᱜ ᱢᱟᱭᱱᱟ ᱴᱩᱰᱩ ᱤᱭᱩᱴᱤᱭᱩᱵᱽ ᱪᱮᱱᱮᱞ ᱢᱮᱱᱛᱮ ᱵᱚᱱ ᱧᱟᱢ ᱫᱟᱲᱮᱭᱟᱜᱼᱟ, ᱚᱱᱟ ᱨᱮᱫᱚ ᱥᱟᱱᱛᱟᱲᱤ ᱮᱡᱩᱠᱮᱥᱚᱱ ᱴᱚᱯᱤᱠ ᱪᱮᱛᱟᱱ ᱨᱮ ᱟᱹᱰᱤ ᱞᱮᱠᱟᱱ ᱵᱷᱤᱰᱤᱭᱳ ᱮᱛᱚᱦᱚᱵ ᱠᱷᱚᱱᱤᱧ ᱟᱯᱞᱳᱰ ᱟᱹᱜᱩ ᱟᱠᱟᱫᱼᱟ, ᱡᱟᱦᱟᱸ ᱫᱚ ᱚᱞ ᱪᱤᱠᱤ ᱮᱛᱚᱦᱚᱵ ᱠᱷᱚᱱ ᱪᱮᱫ ᱞᱮᱠᱟ ᱵᱚᱱ ᱥᱮᱪᱮᱫᱚᱜᱼᱟ, ᱚᱱᱟ ᱠᱷᱚᱱ ᱮᱛᱚᱦᱚᱵ ᱠᱟᱛᱮ ᱥᱟᱱᱛᱟᱲᱤ ᱨᱚᱱᱚᱲ ᱦᱩᱭᱩᱜ ᱥᱮ ᱟᱹᱲᱟᱹ ᱠᱚ ᱚᱠᱟ ᱞᱮᱠᱟ ᱵᱚᱱ ᱜᱟᱞᱟᱝ ᱜᱟᱵᱟᱱᱟ, ᱟᱹᱲᱟᱹ ᱨᱮ ᱚᱠᱟ ᱞᱮᱠᱟ ᱚᱦᱚᱫ ᱠᱚᱵᱚᱱ ᱵᱮᱵᱷᱟᱨᱟ, ᱱᱚᱣᱟ ᱚᱦᱚᱫ ᱞᱟᱜᱟᱣ ᱠᱚ ᱤᱫᱤ ᱠᱟᱛᱮ ᱦᱚᱸ ᱟᱹᱰᱤ ᱞᱮᱠᱟᱱ ᱵᱷᱤᱰᱤᱭᱳᱧ ᱟᱯᱞᱳᱰ ᱟᱠᱟᱫᱼᱟ᱾ ᱚᱱᱟ ᱠᱚᱨᱮ ᱠᱷᱚᱱ ᱧᱮᱞ ᱠᱟᱛᱮ ᱟᱯᱮ ᱱᱟᱯᱟᱭ ᱜᱚᱲᱚ ᱯᱮ ᱧᱟᱢ ᱫᱟᱲᱮᱭᱟᱜᱼᱟ᱾ ᱚᱱᱟ ᱥᱟᱶᱛᱮ ᱟᱨᱦᱚᱸ ᱱᱚᱣᱟ ᱥᱟᱶᱦᱮᱫ ᱪᱮᱛᱟᱱ ᱨᱮᱦᱚᱸ ᱞᱮᱠᱟᱱ ᱞᱮᱠᱟᱱ ᱵᱷᱤᱰᱤᱭᱳ ᱢᱮᱱᱟᱜᱼᱟ, ᱚᱱᱟ ᱠᱚ ᱤᱧ ᱯᱞᱮᱞᱤᱥᱴ ᱨᱮᱦᱚᱧ ᱫᱚᱦᱚ ᱟᱠᱟᱫᱼᱟ᱾ ᱟᱯᱮ ᱚᱱᱟ ᱠᱚᱨᱮ ᱠᱷᱚᱱ ᱧᱮᱞ ᱠᱟᱛᱮ, ᱜᱚᱲᱚ ᱦᱟᱛᱟᱣ ᱠᱟᱛᱮ, ᱪᱮᱫ ᱠᱟᱛᱮ ᱟᱯᱮ ᱵᱤᱱᱤᱰ ᱠᱚ ᱟᱹᱰᱤ ᱱᱟᱯᱟᱭ ᱛᱮᱯᱮ ᱚᱞ ᱫᱟᱲᱮᱭᱟᱜᱼᱟ᱾ ᱡᱚᱛᱚ ᱠᱷᱚᱱ ᱵᱟᱹᱲᱛᱤ ᱫᱚ ᱱᱮᱦᱚᱨᱤᱧ ᱫᱚᱦᱚᱭᱟ ᱟᱯᱮ ᱠᱚᱴᱷᱮᱱ, ᱚᱦᱚᱫ ᱠᱚ ᱞᱟᱜᱟᱣ ᱤᱫᱤ ᱠᱟᱛᱮ ᱟᱹᱰᱤ ᱦᱚᱲ ᱜᱮ ᱩᱱᱟᱹᱜ ᱵᱟᱵᱚ ᱜᱟᱱ ᱜᱚᱫᱟ᱾ ᱚᱱᱟ ᱚᱦᱚᱫ ᱞᱟᱜᱟᱣ ᱤᱫᱤ ᱠᱟᱛᱮ ᱦᱚᱸ ᱟᱹᱰᱤ ᱞᱮᱠᱟᱱ ᱵᱷᱤᱰᱤᱭᱳ, ᱟᱹᱰᱤ ᱞᱮᱠᱟᱛᱮ, ᱚᱠᱟ ᱞᱮᱠᱟᱛᱮ ᱟᱵᱚ ᱱᱟᱯᱟᱭ ᱛᱮ ᱟᱨ ᱟᱞᱜᱟ ᱛᱮᱵᱚᱱ ᱪᱮᱫ ᱫᱟᱲᱮᱭᱟᱜᱼᱟ, ᱚᱱᱠᱟᱱᱟᱜ ᱵᱷᱤᱰᱤᱭᱳ ᱠᱚᱦᱚᱸ ᱟᱯᱞᱳᱰ ᱟᱠᱟᱫ ᱟᱹᱧ᱾ ᱚᱱᱟ ᱠᱚ ᱧᱮᱞ ᱞᱟᱹᱜᱤᱫ ᱪᱮᱥᱴᱟᱭ ᱛᱟᱵᱚᱱ ᱯᱮ ᱟᱨ ᱱᱟᱯᱟᱭ ᱠᱷᱚᱱ ᱱᱟᱯᱟᱭ ᱟᱹᱲᱟᱹ ᱜᱟᱞᱟᱝ ᱜᱟᱵᱟᱱ ᱞᱟᱹᱜᱤᱫ ᱪᱮᱫᱚᱜ ᱛᱟᱵᱚᱱ ᱯᱮ᱾ ᱚᱦᱚᱫ ᱠᱚ ᱞᱟᱜᱟᱣ ᱤᱫᱤ ᱠᱟᱛᱮ ᱡᱟᱦᱟᱸ ᱞᱮᱠᱟ ᱤᱧᱟᱹᱜ ᱪᱮᱱᱮᱞ ᱨᱮᱯᱮ ᱧᱟᱢ ᱫᱟᱲᱮᱭᱟᱜᱼᱟ, ᱚᱱᱠᱟ ᱫᱚ ᱟᱨ ᱮᱴᱟᱜ ᱪᱮᱱᱮᱞ ᱠᱚᱨᱮ ᱫᱚ ᱵᱟᱝ ᱧᱟᱢᱚᱜᱼᱟ᱾ ᱟᱫᱚ ᱚᱱᱟᱛᱤᱧ ᱱᱮᱦᱚᱨ ᱯᱮᱭᱟ, ᱛᱤᱱ ᱵᱷᱳᱨ ᱱᱟᱣᱟ ᱵᱷᱤᱰᱤᱭᱳ ᱟᱹᱜᱩ ᱠᱟᱛᱮ ᱵᱟᱹᱧ ᱦᱮᱡ ᱫᱟᱲᱮᱭᱟᱜ ᱠᱟᱱᱟ, ᱩᱱ ᱵᱷᱳᱨ ᱟᱯᱮ ᱚᱱᱟ ᱢᱟᱨᱮ ᱵᱷᱤᱰᱤᱭᱳ ᱠᱚ ᱟᱨ ᱢᱟᱨᱮ ᱵᱷᱤᱰᱤᱭᱳ ᱠᱚᱨᱮᱱᱟᱜ ᱟᱹᱰᱤ ᱞᱮᱠᱟᱱ ᱯᱞᱮᱞᱤᱥᱴ ᱨᱮᱦᱚᱸ ᱢᱮᱱᱟᱜ ᱟᱠᱟᱫ, ᱚᱱᱟ ᱠᱚᱨᱮ ᱠᱷᱚᱱ ᱜᱚᱲᱚ ᱦᱟᱛᱟᱣ ᱠᱟᱛᱮ, ᱯᱟᱲᱦᱟᱣ ᱠᱟᱛᱮ, ᱪᱮᱫ ᱠᱟᱛᱮ ᱟᱯᱮ ᱵᱤᱱᱤᱰ ᱠᱚ ᱱᱟᱯᱟᱭ ᱛᱮᱯᱮ ᱚᱞ ᱫᱟᱲᱮᱭᱟᱜᱼᱟ᱾ ᱢᱟ ᱮᱱᱠᱷᱟᱱ ᱵᱷᱤᱰᱤᱭᱳ ᱧᱮᱞ ᱛᱟᱵᱚᱱ ᱯᱮ ᱟᱨ ᱪᱮᱫᱚᱜ ᱞᱟᱹᱜᱤᱫ ᱨᱤᱠᱟᱹᱭ ᱛᱟᱵᱚᱱ ᱯᱮ᱾ ᱡᱩᱫᱤ ᱚᱱᱟ ᱠᱚ ᱧᱮᱞ ᱠᱟᱛᱮ ᱦᱚᱸ ᱱᱟᱥᱮᱱᱟᱜ ᱢᱚᱱᱮᱨᱮ ᱡᱩᱫᱤ ᱦᱤᱫᱤᱡ ᱦᱤᱡᱩᱜᱼᱟ ᱥᱮ ᱰᱟᱣᱩᱴ ᱦᱤᱡᱩᱜᱼᱟ, ᱮᱱᱠᱷᱟᱱ ᱟᱯᱮ ᱤᱧ ᱯᱮ ᱢᱮᱥᱮᱡᱽ ᱫᱟᱲᱮᱭᱟᱹᱧᱟ ᱦᱳᱣᱟᱴᱥᱮᱯ ᱨᱮ, ᱟᱨ ᱵᱟᱝᱠᱷᱟᱱ ᱫᱚ ᱠᱚᱞ ᱠᱟᱛᱮ ᱦᱚᱸᱯᱮ ᱠᱩᱞᱤ ᱫᱟᱲᱮᱭᱟᱹᱧᱟ᱾ ᱠᱟᱹᱴᱤᱡ ᱠᱟᱹᱴᱤᱡ ᱥᱚᱢᱚᱭ ᱮᱢ ᱠᱟᱛᱮ ᱚᱱᱟ ᱠᱚᱧ ᱞᱟᱹᱭ ᱫᱟᱲᱮᱭᱟᱯᱮᱭᱟ᱾ ᱢᱟ ᱮᱱᱠᱷᱟᱱ ᱡᱟᱦᱟᱸ ᱛᱤᱱ ᱵᱷᱳᱨ ᱫᱷᱟᱹᱵᱤᱡ ᱱᱟᱣᱟ ᱵᱷᱤᱰᱤᱭᱳ ᱵᱟᱝ ᱦᱤᱡᱩᱜ ᱠᱟᱱᱟ, ᱤᱱ ᱵᱷᱳᱨ ᱫᱷᱟᱹᱵᱤᱡ ᱫᱚ ᱟᱯᱮ ᱢᱟᱨᱮ ᱵᱷᱤᱰᱤᱭᱳ ᱠᱷᱚᱱ ᱜᱮ ᱪᱮᱫ ᱦᱟᱛᱟᱲᱚᱜ ᱛᱟᱵᱚᱱ ᱯᱮ᱾ ᱟᱭᱢᱟ ᱥᱟᱨᱦᱟᱣ᱾